ᱱᱚᱣᱟ ᱞᱟᱹᱲᱦᱟᱹᱭ ᱛᱮ ᱛᱮᱦᱮᱧ ᱚᱱᱠᱟ SPT act ᱵᱮᱱᱟᱣ ᱠᱟᱱᱟ᱾ ᱚᱱᱟ ᱪᱚᱞᱛᱮ ᱛᱮ ᱛᱮᱦᱮᱧ ᱟᱵᱚᱣᱟᱜ ᱡᱩᱢᱤ ᱡᱟᱭᱜᱟ ᱵᱟᱧᱪᱟᱣ ᱢᱮᱱᱟᱜᱼᱟ᱾ ᱛᱮᱦᱮᱧ ᱚᱱᱟ ᱡᱤᱱᱤᱥ ᱥᱟᱹᱠᱛᱤ ᱛᱮ ᱞᱟᱹᱜᱩ ᱨᱮᱭᱟᱜ ᱠᱟᱛᱷᱟ ᱛᱟᱦᱮᱸ ᱠᱟᱱᱟ, ᱟᱨ ᱛᱮᱦᱮᱧ ᱚᱱᱟ ᱡᱤᱱᱤᱥ ᱵᱟᱝ ᱦᱩᱭᱩᱜᱼᱟ᱾ ᱟᱨ ᱚᱱᱟ ᱛᱮ ᱵᱟᱲᱟᱭᱟ, ᱛᱮᱦᱮᱧ ᱟᱵᱚ ᱵᱟᱝᱜᱟᱞ ᱨᱮᱜᱮ ᱥᱟᱦᱮᱵᱽᱜᱚᱸᱡᱽ ᱱᱚᱣᱟᱥᱟᱜ ᱠᱟᱭᱨᱟᱥᱚᱞ ᱨᱮ, ᱠᱟᱭᱨᱟᱥᱚᱞ ᱨᱮ ᱦᱟᱣᱟᱭ ᱟᱰᱰᱟ ᱵᱮᱱᱟᱣ ᱨᱮᱭᱟᱜ ᱯᱨᱚᱥᱛᱟᱵ ᱦᱮᱡ ᱮᱱᱟ᱾ ᱚᱱᱟ ᱨᱮᱭᱟᱜ ᱤᱧ ᱵᱤᱨᱳᱫᱷ ᱠᱮᱫᱟ᱾ ᱟᱨ ᱱᱤᱛᱚᱜ ᱚᱱᱟ ᱵᱤᱨᱳᱫᱷ ᱦᱚᱸ ᱦᱩᱭᱱᱟ ᱫᱤᱥᱚᱢ ᱦᱚᱲ ᱛᱟᱞᱟᱛᱮ᱾ ᱤᱫᱤ ᱠᱟᱛᱮ ᱥᱟᱦᱮᱵᱽᱜᱚᱸᱡᱽ ᱨᱮ ᱡᱚᱵᱚᱨᱫᱚᱥᱛ ᱨᱮᱞᱤ ᱦᱩᱭᱱᱟ ᱵᱤᱨᱳᱫᱷ ᱨᱮᱭᱟᱜ᱾ ᱡᱟᱦᱟᱸ ᱞᱮᱠᱟᱛᱮ ᱫᱟᱵᱟᱣ ᱠᱟᱱᱟ, ᱵᱤᱫᱷᱟᱱ ᱥᱚᱵᱷᱟ ᱨᱮ ᱱᱚᱣᱟ ᱠᱟᱛᱷᱟᱭ ᱨᱟᱠᱟᱵ ᱠᱮᱫᱟ ᱡᱮ ᱚᱸᱰᱮ ᱡᱚᱞ ᱡᱚᱝᱜᱚᱞ ᱡᱚᱢᱤᱱ ᱞᱟᱹᱲᱦᱟᱹᱭ ᱨᱮᱭᱟᱜ ᱟᱵᱚᱣᱟᱜ ᱠᱟᱛᱷᱟ ᱵᱚ ᱨᱚᱲᱮᱫ ᱛᱟᱦᱮᱱᱟ᱾ ᱛᱮᱦᱮᱧ ᱚᱸᱰᱮ 17-18 ᱴᱤ ᱟᱹᱛᱩ ᱠᱚ ᱩᱡᱟᱹᱲᱚᱜᱼᱟ᱾ ᱛᱮᱦᱮᱧ ᱱᱚᱣᱟ ᱨᱚᱠᱟᱣ ᱡᱟᱹᱨᱩᱲᱟ᱾ ᱢᱮᱱᱠᱷᱟᱱ ᱛᱮᱦᱮᱧ ᱠᱮᱱᱫᱨᱚ ᱥᱚᱨᱠᱟᱨ ᱟᱨ ᱨᱟᱡᱽ ᱥᱚᱨᱠᱟᱨ ᱢᱤᱞᱟᱹᱣ ᱠᱟᱛᱮ ᱛᱮᱦᱮᱧ ᱚᱸᱰᱮ ᱦᱟᱣᱟᱭ ᱟᱰᱰᱟ ᱵᱮᱱᱟᱣ ᱨᱮᱭᱟᱜ ᱯᱨᱚᱥᱛᱟᱵ ᱠᱟᱱᱟ᱾ ᱢᱮᱱᱠᱷᱟᱱ ᱵᱤᱨᱳᱫᱷ ᱦᱩᱭ ᱠᱟᱱᱛᱮ ᱡᱟᱦᱟᱸ ᱞᱮᱠᱟᱛᱮ ᱜᱷᱟᱴᱟᱣ ᱠᱟᱱᱟ, ᱫᱤᱥᱚᱢ ᱢᱮᱛᱟ ᱫᱮᱭᱟ ᱡᱮ ᱵᱤᱱᱟᱹ ᱜᱨᱟᱢ ᱥᱚᱵᱷᱟ ᱛᱮ ᱟᱢ ᱚᱱᱟ ᱟᱹᱛᱩ ᱨᱮᱭᱟᱜ ᱧᱩᱛᱩᱢ ᱪᱤᱠᱟᱹᱛᱮᱢ ᱠᱩᱞ ᱠᱮᱫᱟ? ᱱᱚᱣᱟ ᱥᱮᱰᱩᱞ ᱮᱨᱤᱭᱟ ᱠᱟᱱᱟ, ᱱᱚᱣᱟ 5ᱴᱤ ᱚᱱᱩᱥᱩᱪᱤᱛ ᱪᱷᱮᱛᱨᱚ ᱠᱟᱱᱟ᱾ ᱱᱚᱰᱮ ᱜᱨᱟᱢ ᱥᱚᱵᱷᱟ ᱡᱚᱛᱚ ᱠᱷᱚᱱ ᱞᱟᱦᱟᱨᱮ ᱦᱩᱭᱩᱜ ᱡᱟᱹᱨᱩᱲᱟ᱾ ᱢᱮᱱ ᱠᱮᱫᱟ ᱜᱨᱟᱢ ᱥᱚᱵᱷᱟ ᱵᱟᱫ ᱢᱮ ᱦᱳᱜᱟ᱾ ᱤᱧ ᱛᱮ ᱠᱮᱫᱟ ᱡᱟᱱ ᱡᱟᱭᱮᱜᱟ, ᱡᱟᱢᱤᱱ ᱱᱟᱦᱤᱸ ᱫᱤᱭᱟ ᱡᱟᱭᱮᱜᱟ, ᱡᱟᱱ ᱫᱮᱸᱜᱮ ᱞᱮᱠᱤᱱ ᱡᱟᱢᱤᱱ ᱱᱟᱦᱤᱸ ᱫᱮᱸᱜᱮ᱾ ᱟᱨ ᱤᱱᱟᱹ ᱥᱟᱶ ᱥᱟᱶ ᱟᱨᱦᱚᱸ ᱵᱟᱰᱟᱭ ᱯᱮ, ᱱᱚᱰᱮ ᱱᱚᱣᱟ ᱠᱷᱮᱨᱣᱟ ᱯᱚᱧᱪᱟᱭᱮᱛ ᱟᱨ ᱛᱮᱞᱚ ᱯᱚᱧᱪᱟᱭᱮᱛ ᱨᱮ ᱯᱮᱭᱟ ᱟᱹᱛᱩ, ᱱᱚᱰᱮ 10ᱴᱤ ᱟᱹᱛᱩ ᱨᱮᱭᱟᱜ ᱡᱟᱭᱜᱟ ᱱᱚᱰᱮᱱ ᱠᱚ ᱦᱚᱲᱟᱜ ᱡᱟᱭᱜᱟ ᱠᱚ ᱦᱟᱛᱟᱣ ᱪᱟᱵᱟᱭᱮᱫᱟ᱾ ᱟᱨ ᱱᱚᱰᱮ ᱫᱚ ᱠᱚᱨᱤᱰᱚᱨ ᱠᱚ ᱵᱮᱱᱟᱣ ᱞᱟᱹᱜᱤᱫ, ᱚᱠᱟ ᱫᱚ ᱵᱚᱱᱫᱚᱨᱜᱟᱦ ᱵᱮᱱᱟᱜ ᱠᱟᱱᱟ ᱥᱟᱦᱮᱵᱽᱜᱚᱸᱡᱽ ᱨᱮ ᱜᱟᱝᱜᱟ ᱨᱮ, ᱛᱤᱱᱟᱹᱜ ᱡᱟᱦᱟᱡᱽ ᱛᱮ ᱛᱤᱱᱟᱹᱜ ᱞᱟᱹᱴᱩ ᱞᱟᱹᱴᱩ ᱥᱟᱢᱟᱱ ᱦᱤᱡᱩᱜᱼᱟ, ᱱᱚᱰᱮ ᱠᱚ ᱫᱚᱦᱚᱭᱟ᱾ ᱟᱨ ᱤᱥᱠᱮ ᱵᱟᱫ ᱚᱱᱟ ᱠᱷᱟᱹᱞᱤ ᱠᱷᱟᱡ ᱟᱨᱦᱚᱸ ᱮᱴᱟᱜ ᱴᱷᱮᱱ ᱠᱷᱚᱱ ᱠᱚ ᱟᱹᱜᱩᱭᱟ᱾ ᱟᱫᱚ ᱛᱮᱦᱮᱧ 500 ᱮᱠᱚᱨ ᱡᱟᱭᱜᱟ ᱱᱚᱰᱮ ᱠᱷᱮᱨᱣᱟ ᱯᱚᱧᱪᱟᱭᱮᱛ ᱟᱨ ᱛᱮᱞᱚ ᱯᱚᱧᱪᱟᱭᱮᱛ ᱨᱮ ᱟᱹᱛᱩ ᱫᱚ ᱢᱮᱱᱟᱜᱼᱟ ᱠᱷᱮᱨᱣᱟ ᱟᱹᱛᱩ, ᱰᱩᱢᱨᱤ ᱟᱹᱛᱩ, ᱦᱟᱹᱨᱤᱭᱟᱹᱪᱟᱨᱟ, ᱜᱩᱴᱤᱵᱮᱲᱟ, ᱨᱟᱝᱜᱟ, ᱪᱷᱳᱴᱟ ᱵᱟᱨᱚᱵᱟᱥᱤᱭᱟᱹ, ᱢᱩᱨᱜᱟᱵᱚᱱᱤ, ᱦᱤᱱᱫᱩᱰᱤ ᱟᱨ ᱯᱟᱱᱫᱽᱨᱤ ᱵᱮᱲᱚ, ᱨᱟᱢᱯᱩᱨ ᱵᱟᱸᱥᱪᱩᱲᱤ᱾ ᱱᱚᱣᱟ ᱠᱚ ᱟᱹᱛᱩ ᱨᱮ ᱛᱮᱦᱮᱧ ᱵᱟᱲᱟᱭ ᱦᱚᱪᱚᱭᱮᱫ ᱯᱮᱭᱟ, ᱱᱟᱦᱟᱜ ᱠᱚ ᱜᱚᱴᱟ ᱟᱠᱟᱫ ᱛᱟᱦᱮᱱᱟ ᱡᱮ ᱫᱤᱥᱚᱢ ᱦᱚᱲ ᱠᱚ ᱡᱟᱨᱣᱟᱜᱼᱟ, ᱱᱚᱣᱟ ᱠᱟᱛᱷᱟ ᱫᱤᱥᱚᱢ ᱦᱚᱲ ᱥᱚᱫᱚᱨ ᱠᱚᱣᱟ᱾ ᱟᱫᱚ ᱱᱚᱣᱟ ᱞᱟᱹᱜᱤᱫ ᱛᱮ, ᱵᱤᱨᱳᱫᱷ ᱞᱟᱹᱜᱤᱫ ᱛᱮ 24 ᱛᱟᱹᱨᱤᱠᱷ ᱟᱴᱷᱣᱟᱨ ᱫᱤᱱ ᱯᱟᱲᱟᱜ ᱠᱟᱱᱟ, ᱫᱤᱥᱟᱹ ᱠᱟᱜ ᱯᱮ᱾ ᱟᱫᱚ ᱟᱞᱚ ᱯᱮ ᱢᱮᱱᱟ ᱟᱜᱟᱞ ᱵᱟᱜᱟᱞ ᱣᱟᱞᱟ ᱱᱚᱣᱟ ᱠᱚ ᱟᱛᱳ ᱨᱮ ᱪᱟᱞᱟᱜ ᱠᱟᱱᱟ᱾ ᱦᱩᱭ ᱫᱟᱲᱮᱭᱟᱜᱼᱟ ᱛᱟᱭᱚᱢ ᱫᱟᱨᱟᱢ ᱟᱯᱮ ᱟᱛᱳ ᱨᱮᱦᱚᱸ ᱚᱱᱠᱟ ᱦᱩᱭ ᱫᱟᱲᱮᱭᱟᱜᱼᱟ᱾ ᱚᱱᱟᱛᱮ 24 ᱛᱟᱹᱨᱤᱠᱷ ᱤᱧ ᱫᱚᱦᱚ ᱠᱟᱫᱟ, 11 ᱵᱟᱡᱮ ᱢᱤᱴᱤᱝ ᱱᱚᱣᱟ ᱪᱤᱨᱟᱹ ᱜᱷᱩᱴᱩ ᱨᱮ᱾ 24 ᱛᱟᱹᱨᱤᱠᱷ ᱟᱴᱷᱣᱟᱨ ᱫᱤᱱ ᱯᱟᱲᱟᱜ ᱠᱟᱱᱟ᱾ ᱟᱨ ᱡᱩᱫᱤ ᱵᱟᱝ ᱵᱚᱱ ᱵᱤᱨᱳᱫᱷ ᱠᱷᱟᱡ, ᱱᱤᱛᱚᱜ ᱚᱱᱟ ᱵᱟᱝᱞᱟ ᱨᱮ ᱵᱮᱱᱟᱣ ᱠᱟᱱ ᱠᱷᱟᱡ, ᱚᱱᱟ ᱥᱟᱦᱮᱵᱽᱜᱚᱸᱡᱽ ᱟᱲᱮ ᱟᱲᱮ ᱛᱮ ᱴᱷᱤᱠ ᱟᱹᱰᱤ ᱴᱟᱜ ᱟᱛᱳ ᱦᱚᱲᱟᱜ ᱡᱟᱭᱜᱟ ᱵᱮᱨᱵᱟᱫᱚᱜ ᱠᱟᱱᱟ᱾ ᱟᱫᱚ ᱱᱚᱣᱟ ᱞᱟᱹᱜᱤᱫ ᱛᱮ ᱡᱚᱛᱚ ᱦᱚᱲ ᱜᱚᱲᱚ ᱡᱟᱹᱨᱩᱲᱟ ᱟᱨ ᱯᱮ ᱦᱤᱡᱩᱜ ᱛᱟᱵᱚᱱᱟ᱾ ᱟᱨ ᱛᱮᱦᱮᱧ ᱤᱧ ᱫᱚ ᱥᱚᱨᱠᱟᱨ ᱵᱤᱨᱳᱫᱷ ᱫᱚ ᱵᱟᱹᱧ ᱨᱚᱲ ᱮᱫᱟ, ᱡᱮ ᱚᱠᱟ ᱦᱮᱢᱚᱱᱛ ᱥᱚᱨᱮᱱ ᱮ ᱨᱚᱲ ᱮᱫᱟ, ᱚᱱᱟ ᱠᱟᱛᱷᱟ ᱜᱮ ᱵᱤᱫᱷᱟᱱ ᱥᱚᱵᱷᱟ ᱨᱮᱦᱚᱸᱭ ᱨᱚᱲ ᱮᱫᱟ ᱟᱨ ᱵᱤᱫᱷᱟᱱ ᱥᱚᱵᱷᱟ ᱠᱷᱚᱱ ᱵᱟᱦᱨᱮ ᱦᱚᱸᱭ ᱨᱚᱲ ᱮᱫᱟ᱾ ᱟᱫᱚ ᱛᱮᱦᱮᱧ ᱫᱚ ᱯᱟᱨᱴᱤ ᱥᱮᱫ ᱠᱷᱚᱱ ᱠᱚ ᱢᱮᱛᱟᱹᱧ ᱠᱟᱱᱟ, ᱟᱢ ᱫᱚᱢ ᱥᱚᱨᱠᱟᱨ ᱵᱤᱨᱳᱫᱷᱤ ᱦᱚᱲ ᱠᱟᱱᱟᱢ, ᱟᱢ ᱫᱚ ᱯᱟᱨᱴᱤ ᱵᱤᱨᱳᱫᱷᱤ ᱦᱚᱲ ᱠᱟᱱᱟᱢ᱾ ᱤᱧ ᱢᱮᱛᱟ ᱠᱚᱣᱟ, ᱯᱩᱪᱷᱯᱟᱛ ᱵᱟᱝ ᱠᱟᱱᱟ, ᱟᱢ ᱚᱠᱟᱢ ᱨᱚᱲ ᱞᱟᱦᱟ ᱠᱟᱱᱟ? ᱪᱩᱱᱟᱣᱤ ᱢᱮᱱᱤᱯᱷᱮᱥᱴᱳ ᱨᱮ ᱚᱠᱟ ᱫᱚ ᱚᱞ ᱞᱮᱫᱟ ᱱᱚᱣᱟ ᱠᱚ ᱡᱤᱱᱤᱥ? ᱟᱨ ᱛᱮᱦᱮᱧ ᱯᱟᱵᱽᱞᱤᱠ ᱠᱚᱢ ᱫᱷᱳᱠᱟ ᱠᱟᱜ ᱠᱚᱣᱟ᱾ ᱱᱚᱣᱟ ᱨᱮᱭᱟᱜ ᱡᱩᱫᱤ ᱥᱚᱢᱚᱭ ᱨᱮ ᱡᱩᱫᱤ ᱵᱟᱢ ᱯᱩᱨᱟᱹᱣ ᱞᱮᱠᱷᱟᱱ, ᱛᱚ ᱟᱱᱮ ᱣᱟᱞᱟ 2024 ᱨᱮ ᱟᱢ ᱱᱚᱰᱮ ᱠᱷᱚᱱᱮᱢ ᱞᱟᱜᱟᱣ ᱢᱮᱭᱟ᱾ ᱮᱴᱟᱜ ᱩᱯᱟᱹᱭ ᱵᱟᱹᱱᱩᱜᱼᱟ᱾ ᱢᱟᱡᱟᱠ, ᱛᱮᱦᱮᱧ ᱱᱚᱰᱮ ᱦᱟᱥᱟ ᱡᱟᱭᱜᱟ ᱵᱟᱢ ᱵᱟᱧᱪᱟᱣᱟ, ᱛᱮᱦᱮᱧ ᱱᱚᱰᱮ ᱠᱚ ᱦᱚᱲ ᱱᱚᱠᱨᱤ ᱵᱟᱢ ᱮᱢᱟ ᱠᱚᱣᱟ, ᱛᱮᱦᱮᱧ ᱱᱚᱰᱮ ᱟᱥᱟᱢᱤ ᱱᱤᱛᱤ ᱵᱟᱝ ᱢᱟᱱᱟᱣ ᱠᱟᱱᱟ, ᱛᱮᱦᱮᱧ ᱚᱱᱟ ᱤᱭᱟᱹᱛᱮ ᱠᱟᱹᱴᱤᱡ ᱠᱟᱹᱴᱤᱡ ᱱᱚᱠᱨᱤ ᱨᱮ ᱛᱮᱦᱮᱧ ᱵᱟᱦᱨᱮ ᱨᱮ ᱦᱚᱲ ᱠᱚ ᱵᱚᱞᱚᱜ ᱠᱟᱱᱟ᱾ ᱪᱮᱠᱟ ᱱᱚᱣᱟ ᱞᱟᱹᱜᱤᱫ ᱜᱮ ᱨᱟᱡᱽ ᱠᱚ ᱵᱷᱮᱜᱟᱨ ᱞᱮᱫᱟ? ᱥᱤᱵᱩ ᱥᱚᱨᱮᱱᱟᱜ ᱠᱚ ᱠᱩᱠᱢᱩ ᱛᱟᱦᱮᱸ ᱠᱟᱱᱟ᱾ ᱥᱤᱵᱩ ᱥᱚᱨᱮᱱ ᱛᱮᱦᱮᱧ ᱵᱟᱭ ᱫᱤᱥᱟᱹᱭᱟ, ᱱᱤᱛ ᱢᱟ ᱟᱹᱰᱤ ᱡᱟᱹᱥᱛᱤ ᱟᱨᱦᱚᱸ ᱦᱚᱥᱯᱤᱴᱟᱞ ᱨᱮ ᱢᱮᱱᱟᱭᱟ᱾ ᱛᱮᱦᱮᱧ ᱩᱱᱤ ᱵᱟᱭ ᱨᱚᱲ ᱫᱟᱲᱮᱭᱟᱜ ᱠᱷᱟᱱ ᱫᱚ ᱛᱮᱦᱮᱧ ᱚᱱᱟ ᱨᱮᱭᱟᱜ ᱯᱷᱟᱭᱫᱟ᱾ ᱟᱨ ᱱᱩᱭ ᱴᱷᱮᱱ ᱮᱠᱮᱱ ᱵᱤᱦᱟᱨᱤ ᱢᱮᱱᱟᱜ ᱠᱚᱣᱟ᱾ ᱛᱮᱦᱮᱧ ᱠᱚᱞᱮᱡᱽ ᱨᱮ ᱠᱩᱲᱤ ᱠᱚᱲᱟ ᱠᱚ ᱯᱟᱲᱦᱟᱜ ᱠᱟᱱᱟ, ᱦᱳᱥᱴᱮᱞ ᱨᱮ ᱫᱟᱠᱟ ᱠᱚ ᱵᱟᱹᱱᱩᱜ ᱠᱚᱣᱟ, ᱠᱩᱲᱤ ᱜᱤᱫᱽᱨᱟᱹ ᱦᱳᱥᱴᱮᱞ ᱨᱮ ᱱᱟᱭᱤᱴ ᱜᱟᱨᱰ ᱵᱟᱹᱱᱩᱜ ᱠᱚᱣᱟ᱾ ᱱᱚᱣᱟ ᱵᱟᱠᱷᱨᱟ ᱛᱮᱦᱚᱸ ᱢᱮᱛᱟᱣ ᱫᱮᱭᱟ, ᱢᱮᱱᱠᱷᱟᱱ ᱛᱮᱦᱮᱧ ᱱᱚᱣᱟ ᱦᱚᱸ ᱵᱟᱝ ᱦᱩᱭ ᱞᱮᱱᱟ᱾ ᱟᱫᱚ ᱵᱟᱝ ᱮᱱᱮ ᱠᱚ ᱠᱟᱛᱷᱟ ᱜᱮ ᱠᱟᱱᱟ ᱨᱮ ᱦᱚᱸ ᱵᱟᱹᱠᱤ ᱜᱮᱭᱟ᱾ ᱟᱫᱚ ᱱᱚᱣᱟ ᱜᱮ ᱠᱟᱛᱷᱟᱧ ᱫᱚᱦᱚ ᱠᱟᱫᱟ ᱡᱮ 24 ᱛᱟᱹᱨᱤᱠᱷ ᱟᱴᱷᱣᱟᱨ ᱫᱤᱱ ᱯᱟᱲᱟᱜ ᱠᱟᱱᱟ, 24 ᱛᱟᱹᱨᱤᱠᱷ ᱨᱮ ᱦᱤᱡᱩᱜ ᱛᱟᱵᱚᱱᱟ ᱟᱨ ᱵᱚᱱ ᱯᱷᱮᱥᱞᱟᱭᱟ ᱱᱚᱰᱮ ᱠᱤ ᱦᱟᱢ ᱞᱳᱜ ᱡᱟᱢᱤᱱ ᱱᱟᱦᱤᱸ ᱫᱮᱸᱜᱮ, ᱡᱟᱢᱤᱱ ᱱᱟᱦᱤᱸ ᱫᱮᱸᱜᱮ᱾ ᱟᱫᱚ ᱢᱟ ᱱᱤᱭᱟᱹ ᱠᱚ ᱟᱹᱰᱤ ᱢᱚᱡᱽ ᱨᱚᱵᱤ ᱦᱮᱢᱵᱨᱚᱢ, ᱨᱚᱵᱤ ᱦᱮᱢᱵᱨᱚᱢ᱾ ᱢᱟ ᱟᱫᱚ ᱱᱤᱭᱟᱹ ᱠᱚ ᱠᱟᱛᱷᱟ ᱢᱮᱱ ᱠᱟᱛᱮ ᱜᱮ ᱡᱚᱛᱚ ᱠᱚ ᱡᱚᱦᱟᱨ, ᱡᱚᱦᱟᱨ ᱡᱟᱹᱱᱩᱢ ᱫᱤᱥᱚᱢ, ᱡᱚᱭ ᱦᱤᱱᱫ, ᱡᱚᱭ ᱡᱷᱟᱲᱠᱷᱚᱸᱰ᱾